ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱛᱮᱦᱮᱧ ᱫᱚ ᱡᱟᱦᱟᱸ ᱴᱚᱯᱤᱠ ᱱᱤᱭᱮ ᱜᱟᱞᱢᱟᱨᱟᱣ ᱨᱮᱱᱟᱜ ᱠᱟᱛᱷᱟ, ᱚᱱᱟ ᱫᱚ ᱦᱩᱭᱩᱜ ᱠᱟᱱᱟ ᱟᱲᱟᱝ ᱥᱟᱬᱮᱥ᱾ ᱟᱲᱟᱝ ᱥᱟᱬᱮᱥ ᱥᱮ ᱫᱷᱚᱱᱤ ᱵᱤᱜᱽᱜᱟᱱ ᱥᱮ ᱯᱷᱳᱱᱳᱞᱚᱡᱤ᱾ ᱤᱱᱟᱹ ᱞᱟᱦᱟ ᱨᱮ ᱟᱵᱚ ᱵᱚᱱ ᱵᱟᱰᱟᱭᱟ, ᱵᱟᱰᱟᱭ ᱦᱩᱭᱩᱜ ᱛᱟᱵᱚᱱᱟ ᱡᱮ ᱟᱲᱟᱝ ᱚᱠᱟ ᱠᱚ ᱢᱮᱛᱟᱜ ᱠᱟᱱᱟ᱾ ᱟᱲᱟᱝ ᱚᱠᱟ ᱠᱚ ᱢᱮᱛᱟᱜ ᱠᱟᱱᱟ, ᱚᱸᱰᱮ ᱢᱮᱱᱟᱜᱼᱟ ᱡᱮ ᱟᱲᱟᱝ ᱚᱠᱟ ᱠᱚ ᱢᱮᱛᱟᱜᱼᱟ, ᱟᱲᱟᱝ ᱚᱠᱟ ᱠᱚ ᱢᱮᱛᱟᱜᱼᱟ᱾ ᱛᱮᱞᱟ ᱪᱮᱫ ᱢᱮᱱᱟᱜ ᱠᱟᱫᱟ? ᱛᱮᱞᱟ ᱨᱮ ᱢᱮᱱᱟᱜ ᱟᱠᱟᱫᱟ ᱡᱮ ᱨᱚᱲ ᱨᱮᱭᱟᱜ ᱯᱩᱥᱴᱟᱹᱣ ᱥᱟᱰᱮ ᱟᱨ ᱚᱱᱟ ᱨᱮᱭᱟᱜ ᱟᱲᱟᱝ ᱛᱮᱫ ᱜᱮ ᱟᱲᱟᱝ ᱠᱚ ᱢᱮᱛᱟᱜ ᱠᱟᱱᱟ᱾ ᱥᱮ ᱨᱚᱲ ᱠᱚ ᱨᱮᱭᱟᱜ ᱯᱩᱥᱴᱟᱹᱣ ᱥᱟᱰᱮ ᱟᱨ ᱚᱱᱟ ᱨᱮᱭᱟᱜ ᱟᱲᱟᱝ ᱛᱮᱫ ᱜᱮ ᱟᱲᱟᱝ ᱠᱚ ᱢᱮᱛᱟᱜ ᱠᱟᱱᱟ᱾ ᱛᱟᱦᱞᱮ ᱟᱲᱟᱝ ᱚᱠᱟ ᱠᱚ ᱢᱮᱛᱟᱜ ᱠᱟᱱᱟ, ᱚᱱᱟ ᱵᱟᱰᱟᱭ ᱦᱩᱭᱮᱱᱟ᱾ ᱱᱤᱭᱟᱹ ᱛᱟᱭᱚᱢ ᱧᱮᱞ ᱦᱩᱭᱩᱜᱼᱟ ᱡᱮ ᱟᱲᱟᱝ ᱥᱟᱬᱮᱥ ᱚᱠᱟ ᱠᱚ ᱢᱮᱛᱟᱜ ᱠᱟᱱᱟ᱾ ᱟᱲᱟᱝ ᱥᱟᱬᱮᱥ ᱚᱠᱟ ᱠᱚ ᱢᱮᱛᱟᱜ ᱠᱟᱱᱟ? ᱛᱚ ᱪᱮᱫ ᱵᱚᱱ ᱵᱟᱰᱟᱭ ᱠᱮᱫᱟ? ᱟᱲᱟᱝ ᱢᱮᱱ ᱫᱚ ᱢᱤᱫᱴᱟᱝ ᱪᱮᱫ ᱥᱟᱰᱮ ᱠᱟᱱᱟ, ᱯᱩᱥᱴᱟᱹᱣ ᱥᱟᱰᱮ, ᱡᱟᱦᱟᱸ ᱨᱮᱱᱟᱜ ᱢᱮᱱᱮᱫ ᱥᱮ ᱢᱤᱱᱤᱝ ᱥᱮ ᱚᱨᱛᱷᱚ ᱵᱩᱡᱷᱟᱹᱜᱼᱟ, ᱚᱱᱟ ᱜᱮ ᱦᱩᱭᱩᱜ ᱠᱟᱱᱟ ᱟᱲᱟᱝ᱾ ᱛᱟᱦᱞᱮ ᱟᱲᱟᱝ ᱥᱟᱬᱮᱥ ᱫᱚ ᱚᱠᱟ ᱠᱚ ᱢᱮᱛᱟᱜ ᱠᱟᱱᱟ? ᱟᱲᱟᱝ ᱤᱫᱤ ᱠᱟᱛᱮ ᱛᱮᱞᱟ ᱨᱮ ᱪᱮᱫ ᱦᱮᱱᱟᱜ ᱠᱟᱫᱟ? ᱛᱮᱞᱟ ᱨᱮ ᱦᱮᱱᱟᱜ ᱠᱟᱫᱟ ᱛᱮᱞᱟ ᱨᱮ ᱪᱮᱫ ᱦᱮᱱᱟᱜ ᱠᱟᱫᱟ? ᱟᱲᱟᱝ ᱤᱫᱤ ᱠᱟᱛᱮ ᱥᱟᱬᱮᱥᱤᱭᱟᱹ ᱫᱷᱟᱹᱲ ᱛᱮ ᱜᱟᱹᱦᱤᱨ ᱚᱯᱚᱲᱦᱚᱱ ᱜᱮ ᱟᱲᱟᱝ ᱥᱟᱬᱮᱥ ᱵᱚᱱ ᱢᱮᱛᱟᱜᱼᱟ᱾ ᱛᱚᱵᱮ ᱪᱮᱫ ᱠᱟᱱᱟ? ᱟᱲᱟᱝ ᱤᱫᱤ ᱠᱟᱛᱮ ᱥᱟᱬᱮᱥᱤᱭᱟᱹ ᱫᱷᱟᱹᱲ ᱛᱮ ᱜᱟᱹᱦᱤᱨ ᱚᱯᱚᱲᱦᱚᱱ ᱜᱮ ᱟᱲᱟᱝ ᱥᱟᱬᱮᱥ ᱵᱚᱱ ᱢᱮᱛᱟᱜ ᱠᱟᱱᱟ᱾ ᱪᱮᱫᱟᱜ ᱥᱮ ᱟᱲᱟᱝ ᱤᱫᱤ ᱠᱟᱛᱮ, ᱟᱲᱟᱝ ᱥᱟᱬᱮᱥ ᱡᱚᱠᱷᱚᱱ ᱵᱚᱱ ᱞᱟᱹᱭᱫᱟ, ᱯᱷᱚᱨᱮᱥᱱᱚᱛ ᱵᱤᱜᱽᱜᱟᱱ ᱚᱱᱟ ᱞᱮᱠᱟᱛᱮ ᱟᱲᱟᱝ ᱥᱟᱬᱮᱥᱤᱭᱟᱹ ᱫᱷᱟᱹᱨ ᱛᱮ, ᱢᱟᱱᱮ ᱥᱟᱬᱮᱥᱤᱭᱟᱹ ᱠᱚᱣᱟᱜ ᱡᱟᱦᱟᱸ ᱫᱷᱟᱹᱨ ᱥᱮ ᱯᱟᱱᱛᱷᱟ ᱥᱮ ᱡᱟᱦᱟᱸ ᱦᱚᱨᱟ, ᱚᱱᱟ ᱤᱫᱤ ᱠᱟᱛᱮ ᱚᱱᱟ ᱞᱮᱠᱟᱛᱮ ᱟᱵᱚ ᱵᱟᱲᱟᱭ ᱦᱩᱭᱩᱜ ᱛᱟᱵᱚᱱᱟ᱾ ᱚᱱᱟᱜᱮ, ᱚᱱᱟ ᱵᱚᱱ ᱢᱮᱛᱟᱜ ᱠᱟᱱᱟ ᱟᱲᱟᱝ ᱥᱟᱬᱮᱥ᱾ ᱟᱨ ᱪᱮᱫ ᱧᱮᱞᱚᱜ ᱠᱟᱱᱟ ᱡᱮ ᱢᱮᱱᱠᱷᱟᱱ ᱤᱝᱨᱮᱡᱤ ᱛᱮ ᱱᱚᱣᱟ ᱞᱟᱹᱜᱤᱫ ᱛᱮ ᱵᱟᱨᱭᱟ ᱟᱹᱲᱟᱹ ᱧᱮᱞᱚᱜ ᱠᱟᱱᱟ᱾ ᱢᱤᱫᱴᱟᱝ ᱫᱚ ᱪᱮᱫ ᱠᱟᱱᱟ? ᱯᱷᱳᱱᱮᱴᱤᱠᱥ, ᱟᱨ ᱢᱤᱫᱴᱟᱝ ᱫᱚ ᱦᱩᱭᱩᱜ ᱠᱟᱱᱟ ᱯᱷᱳᱱᱳᱞᱚᱡᱤ᱾ ᱵᱟᱱᱟᱨ ᱟᱹᱲᱟᱹ ᱨᱮ ᱯᱷᱳᱱᱮ ᱟᱨ ᱯᱷᱳᱱᱳ ᱨᱮᱭᱟᱜ ᱵᱩᱴᱟᱹ ᱫᱚ ᱜᱨᱤᱠ ᱯᱷᱳᱱᱮ ᱠᱷᱚᱱ, ᱡᱟᱦᱟᱸ ᱨᱮᱭᱟᱜ ᱢᱮᱱᱮᱫ ᱫᱚ ᱟᱲᱟᱝ, ᱴᱤᱠᱥ ᱟᱨ ᱞᱚᱡᱤᱠ ᱨᱮᱭᱟᱜ ᱢᱟᱱᱮ ᱫᱚ ᱦᱩᱭᱩᱜ ᱠᱟᱱᱟ ᱥᱟᱬᱮᱥ᱾ ᱚᱱᱟᱛᱮ ᱩᱪᱷᱟᱹᱱ ᱥᱮᱫ ᱛᱮ ᱧᱮᱞ ᱞᱮᱠᱷᱟᱱ ᱵᱟᱱᱟᱨ ᱜᱮ ᱢᱤᱫᱼᱟ, ᱛᱚᱵᱮ ᱵᱮᱣᱦᱟᱨ ᱥᱮᱫ ᱛᱮ ᱢᱮᱱᱮᱫ ᱵᱷᱮᱜᱟᱨ ᱜᱮᱭᱟ᱾ ᱯᱷᱳᱱᱮᱴᱤᱠᱥ ᱥᱟᱶᱛᱮ ᱟᱲᱟᱝ ᱩᱱᱩᱨᱩᱢ, ᱟᱲᱟᱝ ᱩᱪᱷᱟᱹᱱ ᱞᱟᱹᱜᱤᱫ ᱢᱮᱱᱟᱜ ᱢᱮᱱᱟᱜ ᱦᱚᱲᱢᱚ ᱦᱟᱹᱴᱤᱧ, ᱢᱩᱴᱷᱟᱹᱱ, ᱟᱲᱟᱝ ᱦᱟᱹᱴᱤᱧ ᱤᱫᱤ ᱠᱟᱛᱮᱫ ᱟᱲᱟᱝ ᱟᱠᱚᱣᱟᱜ ᱯᱩᱥᱴᱟᱹᱣ ᱧᱮᱞᱚᱜᱼᱟ᱾ ᱯᱷᱳᱱᱳᱞᱚᱡᱤ ᱨᱮᱫᱚ ᱟᱲᱟᱝ ᱠᱚᱣᱟᱜ ᱵᱮᱵᱷᱟᱨ, ᱦᱟᱹᱴᱤᱧ, ᱱᱟᱜᱟᱢ ᱟᱨ ᱵᱚᱫᱚᱞ ᱮᱢᱟᱱ ᱯᱚᱲᱦᱚᱱ ᱦᱩᱭᱩᱜᱼᱟ᱾ ᱤᱱᱟᱹ ᱛᱟᱭᱚᱢ ᱪᱮᱫ ᱧᱮᱞᱚᱜᱼᱟ ᱡᱮ ᱟᱲᱟᱝ ᱥᱟᱬᱮᱥ ᱨᱮᱭᱟᱜ ᱮᱱᱮᱢ ᱥᱮ ᱜᱩᱨᱩᱛᱛᱚ᱾ ᱟᱲᱟᱝ ᱥᱟᱬᱮᱥ ᱨᱮᱭᱟᱜ ᱮᱱᱮᱢ ᱥᱮ ᱜᱩᱨᱩᱛᱛᱚ᱾ ᱢᱩᱪᱟᱹᱫ ᱯᱟᱲᱟ ᱦᱩᱭᱩᱜ ᱠᱟᱱᱟ ᱡᱮ ᱟᱲᱟᱝ ᱥᱟᱬᱮᱥ ᱫᱚ ᱟᱹᱭᱟᱹᱛ ᱨᱮᱱᱟᱜ ᱦᱩᱰᱤᱧ ᱦᱤᱸᱥ ᱠᱚ ᱨᱮᱭᱟᱜ ᱠᱟᱛᱷᱟ ᱠᱚ ᱜᱟᱞᱚᱪᱚᱜᱼᱟ᱾ ᱜᱟᱞᱚᱪ ᱨᱮᱱᱟᱜ ᱥᱟᱛᱟᱢ ᱵᱟ ᱜᱟᱡᱚᱞ ᱫᱚ ᱦᱩᱭᱩᱜ ᱠᱟᱱᱟ, ᱜᱟᱞᱚᱪ ᱨᱮᱱᱟᱜ ᱥᱟᱛᱟᱢ ᱠᱚᱫᱚ ᱟᱲᱟᱝ ᱪᱮᱫ ᱠᱟᱱᱟ, ᱱᱚᱣᱟ ᱫᱚ ᱦᱚᱲᱢᱚ ᱨᱮᱭᱟᱜ ᱚᱠᱟ ᱦᱟᱹᱴᱤᱧ ᱠᱷᱚᱱ ᱩᱰᱩᱠᱚᱜ ᱠᱟᱱᱟ, ᱚᱱᱟ ᱠᱚ ᱦᱚᱲᱢᱚ ᱦᱟᱹᱴᱤᱧ ᱫᱚ ᱦᱚᱲᱢᱚ ᱨᱮᱭᱟᱜ ᱚᱠᱟᱨᱮ ᱢᱮᱱᱟᱜᱼᱟ, ᱚᱱᱟ ᱠᱚ ᱦᱚᱲᱢᱚ ᱦᱟᱹᱴᱤᱧ ᱫᱚ ᱪᱮᱫ ᱞᱮᱠᱟᱱᱟ, ᱟᱲᱟᱝ ᱫᱚ ᱢᱤᱫ ᱦᱚᱲᱟᱜ ᱢᱚᱪᱟ ᱠᱷᱚᱱ, ᱢᱩ ᱠᱷᱚᱱ ᱩᱰᱩᱠ ᱠᱟᱛᱮ ᱟᱸᱡᱚᱢᱤᱡ ᱴᱷᱮᱱ ᱪᱮᱫ ᱞᱮᱠᱟᱛᱮ ᱪᱟᱞᱟᱜ ᱠᱟᱱᱟ, ᱟᱲᱟᱝ ᱛᱤᱱᱟᱹᱜ ᱞᱮᱠᱟᱱᱟ, ᱟᱲᱟᱝ ᱪᱮᱫ ᱪᱮᱫ ᱞᱮᱠᱟᱛᱮ ᱵᱚᱫᱚᱞᱚᱜ ᱠᱟᱱᱟ, ᱥᱟᱱᱟᱢ ᱞᱮᱠᱟᱱᱟᱜ ᱥᱟᱛᱟᱢ ᱱᱚᱣᱟ ᱟᱲᱟᱝ ᱥᱟᱬᱮᱥ ᱨᱮ ᱯᱟᱲᱦᱟᱣ ᱦᱩᱭᱩᱜᱼᱟ᱾ ᱱᱚᱣᱟ ᱜᱮ ᱦᱩᱭᱩᱜ ᱠᱟᱱᱟ ᱡᱮ ᱟᱲᱟᱝ ᱥᱟᱬᱮᱥ ᱨᱮᱱᱟᱜ ᱜᱩᱨᱩᱛᱛᱚ ᱥᱮ ᱮᱱᱮᱢ᱾ ᱟᱲᱟᱝ ᱤᱫᱤ ᱠᱟᱛᱮ ᱱᱚᱣᱟ ᱯᱟᱲᱦᱟᱣ ᱜᱮ ᱦᱩᱭᱩᱜ ᱠᱟᱱᱟ ᱟᱲᱟᱝ ᱥᱟᱬᱮᱥ ᱨᱮᱭᱟᱜ ᱮᱱᱮᱢ ᱥᱮ ᱜᱩᱨᱩᱛᱛᱚ᱾ ᱚᱱᱟ ᱟᱲᱟᱝ ᱥᱟᱬᱮᱥ ᱨᱮ ᱪᱮᱫ ᱪᱮᱫ ᱥᱟᱛᱟᱢ ᱠᱚ ᱯᱟᱲᱦᱟᱣ ᱦᱩᱭᱩᱜᱼᱟ, ᱚᱱᱟ ᱵᱟᱰᱟᱭ ᱦᱩᱭᱩᱜ ᱠᱟᱱᱟ ᱟᱲᱟᱝ ᱥᱟᱬᱮᱥ ᱨᱮᱭᱟᱜ ᱮᱱᱮᱢ ᱥᱮ ᱜᱩᱨᱩᱛᱛᱚ᱾ ᱤᱱᱟᱹ ᱯᱚᱨ ᱪᱮᱫ ᱵᱚᱱ ᱧᱮᱞᱟ ᱡᱮ ᱟᱲᱟᱝ ᱟᱹᱨᱩ ᱨᱮᱱᱟᱜ ᱠᱟᱨᱚᱱ ᱥᱮ ᱚᱡᱮ ᱠᱚ᱾ ᱟᱵᱚ ᱡᱟᱦᱟᱸ ᱟᱲᱟᱝ ᱵᱚᱫᱚᱞ ᱨᱮᱭᱟᱜ ᱟᱭᱢᱟ ᱚᱡᱮ ᱥᱮ ᱠᱟᱨᱚᱱ ᱢᱮᱱᱟᱜ ᱟᱠᱟᱫᱟ, ᱢᱮᱱᱠᱷᱟᱱ ᱥᱩᱵᱤᱫᱷᱟ ᱞᱮᱠᱟᱛᱮ ᱵᱟᱨ ᱦᱟᱹᱴᱤᱧ ᱛᱮ ᱦᱟᱹᱴᱤᱧ ᱜᱟᱱᱚᱜᱼᱟ, ᱵᱷᱤᱛᱤᱨ ᱠᱟᱨᱚᱱ ᱟᱨ ᱵᱟᱦᱤᱨ ᱠᱟᱨᱚᱱ᱾ ᱟᱲᱟᱝ ᱫᱚ ᱡᱩᱜᱽ ᱥᱟᱶᱛᱮ ᱵᱚᱫᱚᱞ ᱤᱫᱤᱜ ᱠᱟᱱᱟ, ᱥᱮ ᱯᱟᱹᱨᱥᱤ ᱦᱚᱸ ᱫᱤᱱ ᱫᱤᱱ ᱟᱹᱨᱩ ᱯᱷᱮᱨᱟᱜ ᱠᱟᱱᱟ ᱟᱨ ᱟᱹᱨᱩ ᱯᱷᱮᱨᱟᱣ ᱜᱮ ᱟᱠᱟᱱ ᱜᱮ ᱛᱟᱦᱮᱱᱟ᱾ ᱱᱚᱣᱟ ᱜᱮ ᱱᱤᱭᱚᱢ ᱠᱟᱱᱟ᱾ ᱪᱚᱞᱚ ᱛᱟᱦᱚᱞᱮ ᱱᱚᱣᱟ ᱠᱟᱨᱚᱱ ᱠᱚᱵᱚᱱ ᱧᱮᱞ ᱞᱮᱜᱮ᱾ ᱵᱷᱤᱛᱤᱨ ᱠᱟᱨᱚᱱ ᱟᱨ ᱵᱟᱦᱮᱨ ᱠᱟᱨᱚᱱ᱾ ᱵᱷᱤᱛᱤᱨ ᱠᱟᱨᱚᱱ ᱫᱚ ᱪᱮᱫ ᱪᱮᱫ? 1 ᱱᱚᱢᱵᱚᱨ ᱨᱮ ᱢᱮᱱᱟᱜ ᱟᱠᱟᱫᱟ ᱡᱮ ᱨᱚᱲ ᱡᱚᱱᱛᱨᱚ ᱨᱮᱭᱟᱜ ᱵᱷᱮᱜᱟᱨ᱾ ᱤᱱᱟᱹ ᱛᱟᱭᱚᱢ ᱦᱩᱭᱩᱜ ᱠᱟᱱᱟ ᱟᱨ ᱨᱮ ᱢᱮᱱᱟᱜ ᱟᱠᱟᱫᱟ ᱟᱸᱡᱚᱢ ᱛᱮᱭᱟᱜ ᱠᱟᱨᱚᱱ ᱵᱟ ᱞᱩᱛᱩᱨ ᱵᱟᱝ ᱡᱩᱛ᱾ ᱤᱱᱟᱹ ᱛᱟᱭᱚᱢ ᱪᱮᱫ ᱦᱮᱱᱟᱜ ᱟᱠᱟᱫᱟ? ᱨᱚᱥᱳᱭ ᱨᱮ ᱵᱟ ᱨᱚᱲ ᱨᱮ ᱞᱚᱜᱚᱱ᱾ ᱨᱚᱲ ᱨᱮ ᱡᱩᱫᱤ ᱟᱹᱴᱩ ᱯᱟᱹᱴᱩ ᱵᱚᱱ ᱨᱚᱲᱟ, ᱮᱸᱰᱮᱠᱷᱟᱱ ᱯᱩᱥᱴᱟᱹᱣ ᱵᱟᱝ ᱩᱪᱪᱟᱨᱚᱱᱚᱜ ᱠᱷᱟᱹᱛᱤᱨ ᱛᱮ ᱚᱸᱰᱮ ᱦᱚᱸ ᱟᱲᱟᱝ ᱵᱚᱫᱚᱞ ᱫᱟᱲᱮᱭᱟᱜᱼᱟ᱾ ᱱᱚᱣᱟ ᱢᱤᱫᱴᱟᱝ ᱢᱟᱨᱟᱝ ᱠᱟᱨᱚᱱ ᱠᱟᱱᱟ, ᱡᱮᱦᱮᱛᱩ ᱟᱲᱟᱝ ᱤᱫᱤ ᱠᱟᱛᱮᱫ ᱜᱮ ᱱᱚᱣᱟ ᱟᱲᱟᱝ ᱥᱟᱬᱮᱥ ᱩᱯᱚᱲᱦᱚᱱ ᱥᱮ ᱯᱟᱲᱦᱟᱣ ᱦᱩᱭᱩᱜ ᱠᱟᱱᱟ ᱥᱮ ᱚᱫᱽᱫᱷᱚᱭᱚᱱ ᱦᱩᱭᱩᱜ ᱠᱟᱱᱟ᱾ ᱚᱱᱟᱛᱮ ᱡᱩᱫᱤ ᱪᱤᱠᱟᱹ ᱞᱮᱠᱟᱛᱮ, ᱱᱚᱣᱟ ᱢᱤᱫᱴᱟᱝ ᱟᱹᱰᱤ ᱢᱟᱨᱟᱝ ᱠᱟᱨᱚᱱ ᱠᱟᱱᱟ᱾ ᱤᱱᱟᱹ ᱛᱟᱭᱚᱢ ᱪᱮᱫ ᱠᱟᱱᱟ? ᱵᱟᱦᱮᱨ ᱠᱟᱨᱚᱱ, ᱚᱛᱱᱚᱜ ᱟᱱᱟᱜ ᱚᱨᱥᱚᱝ, ᱥᱟᱶᱛᱟ ᱟᱱᱟᱜ ᱚᱨᱥᱚᱝ ᱟᱨ ᱮᱴᱟᱜ ᱯᱟᱹᱨᱥᱤ ᱠᱚ ᱨᱮᱭᱟᱜ ᱚᱨᱥᱚᱝ᱾ ᱤᱱᱟᱹ ᱛᱟᱭᱚᱢ ᱪᱮᱫ ᱦᱮᱱᱟᱜ ᱟᱠᱟᱫᱟ? ᱡᱮ ᱪᱤᱠᱤ ᱠᱷᱟᱹᱛᱤᱨ ᱨᱚᱲ ᱟᱞᱜᱟ ᱟᱨ ᱟᱡ ᱟᱡᱛᱮ ᱵᱚᱫᱚᱞ᱾ ᱱᱚᱣᱟ ᱠᱚᱫᱚ ᱦᱩᱭᱩᱜ ᱠᱟᱱᱟ ᱡᱮ ᱦᱩᱰᱤᱧ ᱢᱟᱪᱷᱟᱛᱮ ᱱᱚᱣᱟ ᱨᱮᱱᱟᱜ ᱠᱟᱨᱚᱱ ᱠᱚ, ᱱᱚᱣᱟ ᱠᱚᱫᱚ ᱡᱟᱦᱟᱸ ᱰᱤᱥᱠᱟᱥ ᱥᱮ ᱢᱟᱨᱟᱝ ᱧᱚᱜ ᱚᱞ ᱫᱚ ᱵᱟᱝ ᱦᱩᱭ ᱠᱟᱱᱟ᱾ ᱱᱚᱣᱟ ᱠᱟᱱᱟ ᱡᱟᱦᱟᱸ ᱠᱚ ᱟᱨᱠᱤ ᱵᱮᱥᱤᱠᱞᱤ ᱠᱟᱨᱚᱱ, ᱚᱱᱟ ᱠᱟᱨᱚᱱ ᱠᱚᱜᱮ ᱱᱚᱰᱮ ᱫᱚ ᱜᱟᱞᱚᱪ ᱟᱠᱟᱱᱟ᱾ ᱢᱮᱱᱠᱷᱟᱱ ᱥᱟᱱᱟᱢ ᱠᱚ ᱟᱨ ᱢᱤᱫ ᱫᱷᱟᱣ ᱡᱚᱦᱟᱨ ᱟᱨ ᱥᱟᱹᱜᱩᱱ ᱫᱟᱨᱟᱢ᱾ ᱱᱚᱣᱟ ᱵᱷᱤᱰᱤᱭᱳ ᱠᱚ ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱵᱷᱤᱰᱤᱭᱳ ᱠᱚ ᱚᱠᱟ ᱞᱮᱠᱟ ᱯᱮ ᱵᱩᱡᱷᱟᱹᱣ ᱮᱫᱟ᱾ ᱟᱨ ᱱᱚᱣᱟ ᱥᱟᱱᱛᱟᱞᱤ NET SET WB SSC YouTube channel subscribe ᱛᱟᱵᱚᱱ ᱯᱮ᱾